ᱛᱚ ᱦᱟᱭ ᱦᱮᱞᱳ, ᱥᱟᱱᱟᱢ ᱠᱚᱜᱮ ᱡᱚᱦᱟᱨ ᱛᱟᱵᱚᱱ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱛᱮᱦᱮᱧ ᱫᱚ ᱱᱟᱦᱟᱜ ᱥᱮᱛᱟᱜ ᱥᱮᱛᱟᱜ ᱮᱠᱫᱚᱢ, ᱪᱮᱫ ᱠᱚ ᱞᱟᱹᱭᱟ, ᱱᱟᱞᱦᱟ ᱠᱟᱹᱢᱤ ᱪᱟᱞᱟᱣ ᱦᱩᱭᱩᱜ ᱠᱟᱱᱟ, ᱦᱮᱸ ᱪᱮ? ᱚᱱᱟ ᱱᱟᱦᱟᱜ ᱥᱴᱩᱰᱤᱭᱳ ᱠᱟᱹᱢᱤ ᱪᱟᱞᱟᱣ ᱦᱩᱭᱩᱜ ᱠᱟᱱᱟ᱾ ᱟᱫᱚ ᱛᱮᱦᱮᱧ ᱫᱚ ᱱᱟᱦᱟᱜ ᱟᱞᱮ ᱟᱹᱛᱩ ᱨᱮ ᱛᱮᱦᱮᱧ ᱠᱷᱚᱱᱟᱜ ᱱᱟᱦᱟᱜ ᱞᱮ ᱢᱟᱜ ᱢᱚᱬᱮᱜ ᱠᱟᱱᱟ᱾ ᱟᱫᱚ ᱤᱧ ᱫᱚ ᱱᱟᱦᱟᱜ ᱦᱚᱨᱚᱵᱚᱨᱚ ᱱᱟᱦᱟᱜ ᱤᱧ ᱪᱟᱞᱟᱣ ᱜᱚᱫᱚᱜ ᱠᱟᱱᱟ ᱡᱷᱟᱲᱜᱨᱟᱢ᱾ ᱟᱨ ᱡᱷᱟᱲᱜᱨᱟᱢ ᱨᱮ ᱱᱟᱦᱟᱜ ᱠᱚᱢ ᱫᱷᱟᱨᱟ ᱜᱮ ᱠᱟᱹᱢᱤ ᱢᱮᱱᱟᱜᱼᱟ᱾ ᱠᱟᱹᱢᱤ ᱵᱟᱲᱟ ᱠᱟᱛᱮ ᱱᱟᱦᱟᱜ ᱞᱚᱜᱚᱱ ᱨᱩᱣᱟᱹᱲ ᱦᱩᱭᱩᱜᱼᱟ, ᱦᱮᱸ ᱪᱮ? ᱟᱨ ᱵᱟᱹᱦᱩ ᱱᱟᱦᱟᱜ ᱪᱮᱫ ᱠᱚ ᱡᱚᱢᱟᱜ ᱠᱚ ᱵᱮᱵᱚᱥᱛᱷᱟ ᱟᱠᱟᱫᱤᱧᱟ, ᱚᱱᱟ ᱠᱚ ᱦᱟᱹᱭ ᱯᱷᱟᱹᱭ ᱡᱚᱢ ᱜᱚᱫᱟ ᱟᱨ ᱤᱧ ᱩᱴᱷᱟᱹᱣ ᱜᱚᱫᱚᱜ ᱠᱟᱱ ᱛᱟᱵᱚᱱᱟ᱾ ᱵᱟᱹᱦᱩ ᱱᱟᱦᱟᱜ ᱛᱟᱵᱚ ᱠᱷᱟᱹᱡᱟᱹᱲᱤ ᱯᱩᱨᱟᱹ ᱥᱤᱯᱤ ᱠᱟᱛᱮ ᱨᱮᱰᱤ ᱠᱮᱜᱼᱟᱭ᱾ ᱟᱫᱚ ᱠᱷᱟᱹᱞᱤ ᱱᱚᱣᱟ ᱵᱚᱱ ᱞᱟᱯᱮᱡ ᱧᱚᱜᱟ ᱟᱨ ᱵᱚᱱ ᱩᱴᱷᱟᱹᱜᱼᱟ᱾ ᱦᱮᱸ, ᱱᱤᱛᱚᱜ ᱫᱚ ᱠᱷᱟᱹᱡᱟᱹᱲᱤ ᱠᱚᱧ ᱡᱚᱢ ᱵᱟᱲᱟ ᱠᱮᱜᱼᱟ᱾ ᱡᱚᱢ ᱵᱟᱲᱟ ᱠᱟᱛᱮ ᱱᱤᱛᱚᱜ ᱫᱚ ᱱᱚᱛᱮ ᱨᱮ ᱤᱧ ᱵᱟᱵᱟ ᱦᱚᱸ ᱡᱚᱢᱮ ᱪᱟᱹᱞᱩ ᱟᱠᱟᱫᱼᱟ᱾ ᱟᱨ ᱥᱟᱢᱟᱱ ᱠᱚ ᱛᱟᱵᱚᱱ ᱱᱚᱛᱮ ᱨᱤᱧ ᱯᱩᱨᱟᱹ ᱫᱚᱦᱚ ᱟᱠᱟᱫᱼᱟ᱾ ᱴᱷᱤᱠ ᱜᱮᱭᱟ ᱛᱟᱵᱚᱱ, ᱟᱫᱚ ᱯᱟᱨᱥᱤᱧ ᱦᱤᱲᱤᱧ ᱞᱮᱜᱼᱟ᱾ ᱚᱱᱟ ᱛᱮᱠᱚ ᱵᱟᱯᱞᱟᱜᱼᱟ, ᱵᱩᱡᱷᱟᱹᱣ᱾ ᱚᱱᱟ ᱵᱮᱜᱽ ᱛᱟᱵᱚᱱ ᱱᱚᱰᱮ ᱪᱟᱜᱟᱲ ᱧᱚᱜ ᱠᱟᱱ ᱛᱟᱵᱚᱱᱟ᱾ ᱟᱫᱚ ᱱᱚᱣᱟ ᱱᱟᱦᱟᱜ ᱡᱷᱟᱲᱜᱨᱟᱢ ᱨᱮ ᱪᱟᱞᱟᱣ ᱠᱟᱛᱮ ᱵᱚᱱ ᱥᱟᱨᱟᱣᱟ, ᱱᱚᱣᱟ ᱫᱚ ᱜᱷᱩᱲᱤ᱾ ᱟᱫᱚ ᱛᱟᱵᱚᱱ ᱱᱟᱦᱟᱜ ᱱᱚᱣᱟ ᱫᱚ ᱱᱟᱦᱟᱜ ᱴᱷᱟᱹᱠᱩᱨ ᱥᱴᱩᱰᱤᱭᱳ ᱠᱟᱱᱟ, ᱦᱮᱸ ᱪᱮ? ᱟᱨ ᱯᱩᱨᱟᱹ ᱱᱚᱛᱮ ᱨᱮ ᱵᱤᱨᱵᱟᱱ ᱵᱟᱹᱵᱩ ᱪᱷᱩᱴᱟᱹᱣ ᱠᱟᱱᱟᱭ᱾ ᱪᱮᱫ ᱪᱚ ᱱᱟᱦᱟᱜ ᱯᱟᱱᱛᱮᱭᱮᱜᱼᱟ, ᱡᱷᱮᱬᱮ ᱡᱷᱮᱬᱮ ᱡᱷᱮᱬᱮ᱾ ᱪᱮᱫ ᱮᱢ ᱯᱟᱱᱛᱮᱭᱮᱜᱼᱟ ᱵᱤᱨᱵᱟᱱ ᱵᱟᱹᱵᱩ? ᱱᱟᱣᱟ ᱴᱚᱱ᱾ ᱱᱟᱣᱟ ᱴᱚᱱ ᱵᱟ? ᱦᱳᱭ, ᱱᱟᱣᱟᱱᱟᱜ ᱴᱚᱱ᱾ ᱟᱨ ᱱᱟᱛᱮ ᱨᱮ ᱛᱟᱵᱚᱱ ᱟᱵᱚᱨᱮᱱ ᱵᱚᱭᱦᱟ ᱠᱚ ᱢᱮᱱᱟᱜ ᱠᱚᱣᱟ᱾ ᱵᱟᱹᱵᱩ, ᱟᱨ ᱱᱩᱭ ᱢᱤᱫᱴᱟᱝ ᱢᱟᱨᱟᱝ ᱥᱟᱨᱜᱟ ᱥᱚᱵᱚᱜ ᱰᱟᱝ ᱞᱮᱠᱟᱱ ᱠᱚᱲᱟ᱾ ᱤᱧ ᱫᱚ ᱠᱷᱤᱡᱩᱨ ᱰᱟᱝ᱾ ᱧᱤᱫᱟᱹ ᱵᱮᱲᱟ ᱨᱮ ᱱᱟᱦᱟᱜ ᱫᱚᱦᱲᱟ ᱵᱚᱱ ᱨᱚᱯᱚᱲᱟ ᱱᱟᱦᱟᱜ᱾ ᱱᱤᱛᱚᱜ ᱫᱚᱵᱚᱱ ᱠᱟᱹᱢᱤ ᱵᱟᱲᱟᱭ ᱠᱟᱱ ᱜᱮᱭᱟ, ᱦᱮᱸ ᱪᱮ? ᱠᱷᱟᱹᱞᱤ ᱧᱮᱞ ᱵᱟᱲᱟ ᱦᱟᱛᱟᱲ ᱠᱚᱢᱟ ᱛᱟᱵᱚᱱ᱾ ᱱᱩᱜᱼᱩ ᱱᱩᱠᱩ ᱦᱚᱲ ᱞᱮ ᱪᱷᱩᱴᱟᱹᱣ ᱠᱟᱱᱟ᱾ ᱱᱚᱛᱮ ᱨᱮ ᱞᱟᱞ ᱵᱟᱹᱵᱩ ᱱᱟᱦᱟᱜ ᱫᱮᱭᱟ ᱛᱮᱫ ᱜᱮ ᱧᱮᱞᱚᱜ ᱠᱟᱱ ᱛᱟᱭᱟ᱾ ᱟᱫᱚ ᱱᱟᱦᱟᱜ ᱛᱟᱵᱚ ᱵᱤᱨᱵᱟᱱ ᱫᱚ ᱱᱟᱦᱟᱜ ᱴᱚᱱ ᱠᱚᱭ ᱯᱟᱸᱡᱟ ᱵᱟᱲᱟᱭᱮᱜᱼᱟ᱾ ᱟᱫᱚ ᱤᱱᱟᱹᱛᱮ ᱱᱟᱦᱟᱜ ᱤᱧ ᱫᱚ ᱥᱴᱩᱰᱤᱭᱳ ᱠᱚᱧ ᱫᱮᱠᱷᱟᱣ ᱧᱚᱜ ᱟᱯᱮ ᱠᱟᱱ ᱛᱟᱵᱚᱣᱟ᱾ ᱱᱚᱜᱼᱚᱭ ᱛᱟᱨᱟᱱ ᱴᱷᱟᱹᱠᱩᱨ ᱥᱴᱩᱰᱤᱭᱳ, ᱦᱮᱸ ᱪᱮ? ᱟᱨ ᱛᱮᱦᱮᱧ ᱢᱟ ᱱᱟᱦᱟᱜ ᱯᱩᱨᱟᱹ ᱥᱤᱛᱩᱝ ᱠᱟᱱᱟ, ᱟᱹᱰᱤ ᱜᱚᱨᱚᱢ ᱵᱩᱡᱷᱟᱹᱜ ᱠᱟᱱᱟ ᱵᱩᱡᱷᱟᱹᱣ᱾ ᱟᱫᱚ ᱮᱱᱛᱮ ᱨᱮᱦᱚᱸ ᱱᱟᱦᱟᱜ ᱵᱷᱤᱛᱤᱨ ᱨᱤᱧ ᱫᱮᱠᱷᱟᱣ ᱟᱯᱮ ᱠᱟᱱ ᱛᱟᱵᱚᱣᱟ᱾ ᱱᱚᱰᱮ ᱛᱟᱵᱚ ᱵᱷᱳᱠᱟᱞ ᱨᱩᱢ, ᱱᱚᱣᱟ ᱫᱚ ᱵᱷᱳᱠᱟᱞ ᱨᱩᱢ, ᱦᱮᱸ ᱪᱮ? ᱦᱚᱸ, ᱯᱩᱨᱟᱹ ᱱᱟᱛᱮ ᱨᱮ ᱤᱭᱟᱹ ᱠᱚ, ᱰᱤᱵᱨᱤ ᱠᱚᱠᱚ ᱡᱩᱞ ᱟᱠᱟᱜᱼᱟ, ᱦᱟᱱᱮ ᱠᱚ ᱨᱩᱸᱜᱤ ᱨᱩᱸᱜᱤᱱᱟᱜ᱾ ᱮ ᱵᱟᱵᱟ, ᱟᱨ ᱱᱚᱰᱮ ᱫᱚ ᱱᱟᱦᱟᱜ ᱛᱩᱯᱩᱱ ᱚᱲᱟᱜ ᱛᱟᱵᱚᱱ ᱢᱮᱱᱟᱜᱼᱟ, ᱦᱮᱸ ᱪᱮ? ᱱᱚᱰᱮ ᱫᱚᱞᱮ ᱛᱩᱯᱩ ᱵᱟᱲᱟᱜᱼᱟ᱾ ᱵᱟᱦᱨᱮ ᱵᱟᱞᱮ ᱩᱰᱩᱠᱚᱜᱼᱟ, ᱦᱟᱸᱰᱮ ᱮᱥᱤ ᱪᱟᱹᱞᱩ ᱟᱠᱟᱱ ᱛᱟᱞᱮᱭᱟ᱾ ᱵᱟᱦᱨᱮ ᱡᱟᱦᱟᱸ ᱞᱮᱠᱟ ᱥᱤᱛᱩᱝ ᱠᱟᱱᱟ ᱵᱷᱟᱹᱭ, ᱯᱩᱨᱟᱹ ᱡᱤᱣᱤ ᱠᱚ ᱦᱚᱲᱢᱚ ᱠᱚ ᱟᱛᱟᱨᱚᱜ ᱠᱟᱱ ᱞᱮᱠᱟ ᱵᱩᱡᱷᱟᱹᱜ ᱠᱟᱱᱟ, ᱚᱱᱟᱛᱮ ᱵᱟᱦᱨᱮ ᱫᱚ ᱵᱟᱞᱮ ᱩᱰᱩᱠᱚᱜ ᱠᱟᱱᱟ᱾ ᱡᱚᱛᱚᱣᱟᱜ ᱵᱷᱤᱛᱤᱨ ᱨᱮᱜᱮ ᱦᱩᱭᱩᱜ ᱠᱟᱱᱟ ᱵᱷᱟᱹᱭ᱾ ᱠᱟᱹᱢᱤ ᱠᱚ, ᱡᱚᱢ ᱠᱚ, ᱧᱩ ᱠᱚ, ᱦᱮᱸ ᱪᱮ? ᱠᱷᱟᱹᱞᱤ ᱵᱟᱝᱟ, ᱡᱚᱢ ᱛᱮᱫ ᱞᱮ ᱩᱰᱩᱠ ᱞᱮᱱᱟ, ᱡᱚᱢ ᱛᱮᱫ ᱞᱮ ᱩᱰᱩᱠ ᱞᱮᱱᱟ, ᱫᱟᱠᱟ ᱡᱚᱢ᱾ ᱟᱫᱚ ᱫᱟᱠᱟ ᱱᱟᱦᱟᱜ ᱱᱚᱰᱮ ᱪᱩᱞᱦᱟᱹ ᱠᱚ ᱵᱟᱹᱱᱩᱜ ᱛᱟᱞᱮᱭᱟ ᱛᱚ ᱱᱚᱰᱮ ᱫᱚ, ᱟᱫᱚ ᱠᱷᱟᱹᱞᱤ ᱫᱟᱠᱟ ᱡᱚᱢ ᱞᱮ ᱩᱰᱩᱠ ᱮᱱᱟ, ᱫᱟᱠᱟ ᱞᱮ ᱡᱚᱢ ᱟᱹᱜᱩ ᱠᱮᱜᱼᱟ᱾ ᱟᱹᱰᱤ ᱡᱳᱨ ᱞᱮ ᱟᱛᱟᱨ ᱦᱮᱡ ᱮᱱᱟ ᱦᱚᱨ ᱦᱚᱨ ᱛᱮ, ᱵᱩᱡᱷᱟᱹᱣ᱾ ᱪᱮᱫ ᱞᱮᱠᱟ ᱱᱟᱦᱟᱜ ᱱᱟᱣᱟ ᱴᱚᱱᱮ ᱯᱟᱸᱡᱟᱭᱮᱫᱼᱟ ᱱᱟᱦᱟᱜ᱾ ᱛᱟᱯᱟᱢ ᱞᱮᱠᱟᱭ ᱥᱟᱰᱮ ᱦᱚᱪᱚ ᱠᱮᱜᱼᱟ᱾ ᱪᱮᱦᱨᱟ ᱫᱷᱟᱨᱟ ᱱᱟᱦᱟᱜ ᱨᱟᱦᱟᱭ ᱯᱟᱱᱛᱮᱭᱮᱜᱼᱟ, ᱦᱮᱸ ᱪᱮ? ᱟᱫᱚ ᱫᱚᱢᱮ ᱠᱚ ᱠᱚᱠᱚᱭᱟ ᱥᱮ ᱦᱚᱲ ᱠᱚ, ᱠᱷᱚᱡᱚᱜ ᱟᱠᱚ ᱪᱮᱦᱨᱟ ᱫᱷᱟᱨᱟ᱾ ᱚᱱᱟ ᱛᱮᱜᱮ ᱥᱚᱠᱛᱚᱭ ᱯᱟᱱᱛᱮᱭᱮᱜᱼᱟ ᱯᱟᱞᱮ ᱱᱚᱣᱟ ᱜᱟᱡᱟᱲ ᱠᱚᱨᱮ᱾ ᱱᱚᱣᱟ ᱚᱨᱜᱟᱱ ᱵᱷᱤᱛᱨᱤ ᱨᱮ ᱫᱚᱢᱮ ᱜᱟᱡᱟᱲ ᱢᱮᱱᱟᱜᱼᱟ᱾ ᱚᱱᱟ ᱜᱟᱡᱟᱲ ᱠᱚᱨᱮ ᱯᱟᱸᱡᱟ ᱞᱮᱱ ᱱᱟᱣᱟ ᱪᱮ᱾ ᱦᱟᱱᱛᱮ ᱨᱮ ᱦᱚᱴᱚᱨᱮᱜᱼᱟ, ᱱᱟᱛᱮ ᱨᱮ ᱯᱟᱥᱠᱟᱭ᱾ ᱫᱟᱨᱮ ᱵᱟᱡᱟᱣ ᱪᱟᱵᱟ ᱟᱠᱟᱱᱟ᱾ ᱟᱫᱚ ᱛᱟᱵᱚᱱ ᱵᱤᱨᱵᱷᱟᱱ ᱵᱟᱹᱵᱩ ᱱᱟᱜ ᱴᱚᱱ ᱯᱟᱸᱡᱟ ᱯᱟᱸᱡᱟ ᱛᱮ ᱞᱟᱸᱜᱟ ᱪᱟᱵᱟᱭᱮᱱᱟ, ᱵᱟᱭ ᱧᱟᱢ ᱞᱮᱫ ᱜᱮᱭᱟ᱾ ᱩᱫᱽᱜᱟᱹᱨ ᱮᱱᱟᱭ᱾ ᱟᱨ ᱱᱟᱛᱮ ᱨᱮ ᱚᱲᱟᱜ ᱥᱮᱫ ᱨᱮ ᱱᱟᱜ ᱦᱟᱹᱛᱤ ᱠᱚ ᱩᱰᱩᱠ ᱟᱠᱟᱱᱟ ᱥᱮ, ᱵᱟᱪᱮ? ᱚᱱᱟᱛᱮ ᱴᱚᱱ ᱠᱚ ᱵᱟᱭ ᱧᱟᱢ ᱫᱟᱲᱮᱭᱟᱫᱟ, ᱪᱤᱱᱛᱟᱹ ᱛᱮ, ᱵᱩᱡᱷᱟᱹᱣ᱾ ᱟᱫᱚ ᱱᱟᱜ ᱡᱟᱦᱟᱱᱟᱜ ᱞᱤᱧ ᱠᱚᱨᱟᱣ ᱦᱩᱭ ᱠᱮᱜᱼᱟ, ᱱᱟᱜ ᱠᱚᱢᱯᱞᱤᱴ ᱠᱮᱜᱼᱟ ᱞᱤᱧ, ᱚᱱᱟ ᱫᱚ ᱱᱩᱠᱩ ᱵᱟᱹᱵᱩ ᱛᱟᱠᱚᱣᱟᱜ ᱠᱟᱱᱟ, ᱱᱩᱜᱼᱩ ᱱᱩᱠᱩ ᱵᱟᱹᱵᱩ ᱛᱟᱠᱚᱣᱟᱜ ᱯᱟᱞᱮ᱾ ᱵᱟᱝ, ᱦᱚᱯᱚᱱ ᱧᱚᱜ ᱵᱟᱹᱵᱩ᱾ ᱦᱮᱸ? ᱦᱟᱱᱠᱩ ᱵᱟᱹᱵᱩ᱾ ᱱᱩᱭ ᱵᱟᱹᱵᱩ ᱫᱚ ᱵᱟᱝ᱾ ᱱᱩᱭ ᱫᱚ ᱵᱟᱝ ᱠᱟᱱᱟᱭ᱾ ᱱᱩᱭ ᱫᱚ ᱵᱟᱝ ᱠᱟᱱᱟᱭ᱾ ᱦᱟᱱᱮ ᱩᱱᱠᱩ ᱵᱟᱹᱵᱩ ᱛᱟᱠᱚᱣᱟᱜ ᱠᱟᱱᱟ᱾ ᱩᱱᱠᱩ ᱵᱟᱹᱵᱩ, ᱢᱟᱥᱮ ᱧᱩᱛᱩᱢ ᱠᱚ ᱞᱟᱹᱭ ᱧᱚᱜ ᱛᱟᱢ᱾ ᱩᱱᱤ ᱵᱟᱹᱵᱩ ᱛᱟᱠᱚᱣᱟᱜ ᱠᱟᱱᱟ, ᱪᱮ? ᱦᱳᱭ᱾ ᱧᱩᱛᱩᱢ ᱧᱚᱜ, ᱡᱳᱨ ᱧᱚᱜ ᱡᱚᱦᱟᱨ ᱜᱮ᱾ ᱤᱧ ᱫᱚ ᱵᱟᱯᱚᱱ ᱥᱚᱨᱮᱱ᱾ ᱟᱹᱞᱤᱧ ᱫᱚ ᱪᱚᱱᱫᱨᱚᱠᱳᱱᱟ ᱨᱳᱰ ᱥᱮᱫ ᱠᱷᱚᱱ ᱥᱮᱦᱚᱨ ᱥᱮᱴᱮᱨ ᱟᱠᱟᱱᱟ᱾ ᱛᱚ, ᱛᱮᱦᱮᱧ ᱵᱟᱨᱭᱟ ᱥᱮᱨᱮᱧ ᱞᱮ ᱨᱮᱠᱚᱨᱰᱤᱝ ᱠᱮᱫᱟ᱾ ᱟᱨ ᱢᱤᱫᱴᱟᱝ ᱫᱚ ᱴᱨᱟᱰᱤᱥᱚᱱᱟᱞ, ᱢᱤᱫᱴᱟᱝ ᱢᱚᱰᱟᱨᱱ᱾ ᱟᱪᱪᱷᱟ᱾ ᱛᱚ, ᱠᱚᱴᱟᱵ ᱠᱮᱫᱟ ᱠᱤᱱ ᱨᱟᱡᱩ ᱫᱟ, ᱨᱚᱵᱤ ᱫᱟ, ᱨᱚᱵᱤ ᱫᱟ᱾ ᱟᱨ ᱵᱤᱨᱵᱷᱟᱱ ᱫᱟ᱾ ᱟᱹᱰᱤ ᱢᱚᱡᱽ ᱜᱮ ᱦᱩᱭᱱᱟ᱾ ᱱᱚᱣᱟ ᱫᱚ ᱚᱠᱟ ᱪᱮᱱᱮᱞ ᱨᱮ ᱱᱟᱦᱟᱜ ᱵᱤᱱ ᱟᱲᱟᱜᱟ? ᱚ, ᱱᱚᱣᱟ ᱪᱮᱱᱮᱞ ᱫᱚ 2BR bro channel. ᱡᱚᱛᱚ 2BR bro, ᱦᱮᱸ ᱪᱮ? ᱚᱱᱟ ᱵᱮᱱᱟᱣ ᱠᱟᱱᱟ ᱥᱮ ᱱᱟᱦᱟᱜ ᱵᱮᱱᱟᱜᱼᱟ? ᱵᱮᱱᱟᱜᱼᱟ᱾ ᱵᱮᱱᱟᱜᱼᱟ ᱦᱟᱸᱜ᱾ 2BR bro. ᱟᱨ ᱪᱮᱫ ᱞᱮᱠᱟ ᱱᱟᱦᱟᱜ ᱛᱟᱵᱚᱱ ᱵᱮᱱᱟᱣ ᱠᱟᱱᱟ, ᱫᱮᱞᱟ ᱠᱟᱹᱴᱤᱡ ᱦᱟᱞᱠᱟ ᱯᱷᱩᱞᱠᱟᱹ ᱵᱚᱱ ᱟᱸᱡᱚᱢ ᱧᱚᱜᱟ ᱱᱟᱦᱟᱜ, ᱦᱮᱸ ᱪᱮ? ᱟᱨ ᱱᱟᱛᱮ ᱨᱮ ᱛᱟᱵᱚᱱ ᱵᱷᱳᱠᱟᱞ ᱦᱟᱛᱟᱣ ᱞᱟᱹᱜᱤᱫ ᱱᱟᱛᱮ ᱨᱮᱠᱚ ᱨᱮᱰᱤᱜ ᱠᱟᱱ ᱛᱟᱵᱚᱣᱟ, ᱦᱮᱸ ᱪᱮ? ᱟᱵᱚᱭᱤᱡ ᱥᱤᱝᱜᱟᱨ ᱱᱟᱦᱟᱜ, ᱩᱱᱤ ᱥᱤᱝᱜᱟᱨ ᱨᱮᱱᱟᱜ ᱧᱩᱛᱩᱢ ᱫᱚ ᱱᱟᱦᱟᱜ ᱪᱮᱫ ᱛᱟᱭ? ᱟᱨᱯᱤ ᱦᱟᱸᱥᱫᱟ, ᱟᱨᱯᱤ ᱦᱟᱸᱥᱫᱟ᱾ ᱟᱨᱯᱤ? ᱟᱨᱯᱤ ᱦᱟᱸᱥᱫᱟ᱾ ᱟᱨᱯᱤ ᱦᱟᱸᱥᱫᱟ ᱛᱟᱵᱚᱱ ᱱᱟᱦᱟᱜ, ᱱᱩᱭ ᱱᱟᱦᱟᱜ ᱥᱮᱨᱮᱧ ᱞᱟᱹᱜᱤᱫ ᱱᱟᱦᱟᱜ ᱮ ᱨᱮᱰᱤᱜ ᱠᱟᱱᱟ, ᱦᱮᱸ ᱪᱮ? ᱱᱩᱭ ᱛᱟᱵᱚᱱ ᱟᱨᱯᱤ ᱦᱟᱸᱥᱫᱟ᱾ ᱱᱤᱛᱚᱜ ᱱᱟᱜ ᱮᱢᱟᱜ ᱠᱟᱱᱟ ᱱᱟᱜ᱾ ᱟᱫᱚ ᱱᱚᱰᱮ ᱱᱟᱜ ᱞᱟᱭᱤᱴ ᱛᱟᱵᱚᱱ ᱮᱴᱟᱜ ᱥᱟᱭᱤᱰ ᱨᱮ ᱯᱟᱲᱟᱜ ᱠᱟᱱ ᱠᱷᱟᱱ ᱫᱚ ᱵᱷᱮᱜᱟᱨ ᱜᱮ ᱧᱮᱧᱮᱞ ᱠᱟᱱᱟ, ᱦᱮᱸ ᱪᱮ? ᱜᱟᱛᱮ, ᱱᱚᱛᱮ ᱨᱮ ᱛᱟᱦᱮᱱ ᱠᱷᱟᱱ ᱫᱚ, ᱟᱫᱚ ᱱᱚᱛᱮ ᱨᱮᱢ ᱡᱚᱥ ᱞᱮᱠᱷᱟᱱ ᱞᱮᱱᱥ ᱨᱮ ᱱᱟᱜ ᱠᱮᱢᱨᱟ ᱞᱟᱭᱤᱴ ᱯᱟᱲᱟᱣ ᱞᱮᱱᱠᱷᱟᱱ ᱮᱴᱟᱜ ᱜᱮ ᱧᱮᱧᱮᱞ ᱠᱟᱱᱟ, ᱠᱷᱟᱨᱟᱯ ᱜᱮᱢ ᱵᱩᱡᱷᱟᱹᱣᱟ᱾ ᱚᱱᱟ ᱢᱤᱣᱡᱤᱠ ᱴᱨᱮᱠ ᱠᱟᱹᱴᱤᱡ ᱵᱚᱱ ᱟᱸᱡᱚᱢ ᱧᱚᱜᱟ, ᱦᱮᱸ ᱥᱮ? ᱱᱚᱣᱟ ᱫᱚ ᱴᱨᱟᱰᱤᱥᱚᱱᱟᱞ ᱠᱟᱱᱟ, ᱦᱮᱸ ᱪᱮ? ᱚᱱᱮ ᱚᱱᱠᱟ᱾ ᱱᱚᱜᱼᱚ ᱱᱚᱝᱠᱟ ᱫᱷᱟᱨᱟ ᱛᱟᱵᱚᱱᱟ, ᱦᱮᱸ ᱪᱮ? ᱟᱫᱚ ᱠᱚ ᱞᱟᱡᱟᱣ ᱮᱱᱟ ᱠᱤᱱ, ᱦᱮᱸ ᱪᱮ? ᱟᱞᱮ ᱨᱮᱱ ᱵᱚᱭᱦᱟ ᱠᱚᱲᱟ ᱠᱚ ᱛᱟᱵᱚᱱ᱾ ᱟᱫᱚ ᱱᱚᱣᱟ ᱫᱚ ᱱᱟᱦᱟᱜ ᱪᱷᱟᱯᱨᱤ ᱫᱷᱟᱨᱟ ᱥᱮᱨᱮᱧ ᱠᱟᱱ ᱛᱟᱵᱚᱱᱟ᱾ ᱱᱮᱛᱟᱨ ᱡᱩᱜᱽ ᱫᱚ ᱵᱟᱹᱵᱩ ᱪᱷᱟᱯᱨᱤ ᱜᱮ ᱱᱟᱦᱟᱜ ᱯᱮᱨᱮᱡ ᱟᱠᱟᱱᱟ, ᱦᱮᱸ ᱪᱮ? ᱢᱮᱠᱥᱤᱢᱟᱢ ᱦᱚᱲ ᱠᱚ ᱪᱟᱹᱠᱨᱤ ᱪᱟᱵᱟ ᱟᱠᱟᱱᱟ, ᱤᱧ ᱞᱟᱹᱭᱟ, ᱪᱷᱟᱯᱨᱤ ᱪᱟᱵᱟ ᱟᱠᱟᱱᱟ᱾ ᱩᱱᱠᱩ ᱪᱷᱟᱯᱨᱤ ᱦᱚᱲ ᱵᱟᱢ ᱨᱟᱹᱥᱠᱟᱹ ᱦᱚᱪᱚ ᱟᱠᱟᱫ ᱠᱚ ᱵᱷᱳᱨ ᱱᱤᱡᱮ ᱵᱟᱭ ᱦᱚᱦᱚᱣᱟᱢᱟ᱾ ᱚᱱᱟᱛᱮ ᱟᱫᱚ ᱪᱷᱟᱯᱨᱤ ᱦᱚᱲ ᱠᱟᱹᱴᱤᱡ ᱨᱟᱹᱥᱠᱟᱹ ᱦᱚᱪᱚ ᱞᱟᱹᱜᱤᱫ ᱱᱟᱦᱟᱜ ᱱᱚᱣᱟ ᱫᱚ ᱱᱟᱦᱟᱜ ᱛᱮᱭᱟᱨ ᱦᱩᱭᱱᱟ᱾ ᱟᱨ ᱛᱟᱵᱚᱱ ᱴᱷᱤᱠ ᱜᱮᱭᱟ, ᱟᱫᱚ ᱱᱤᱛᱚᱜ ᱫᱚᱞᱤᱧ ᱨᱩᱣᱟᱹᱲ ᱞᱟᱹᱜᱤᱫ ᱱᱟᱦᱟᱜ᱾ ᱵᱤᱨᱵᱷᱟᱱ ᱵᱟᱹᱵᱩ ᱛᱟᱠᱚ ᱥᱮᱫ ᱦᱟᱹᱛᱤ ᱠᱚ ᱦᱮᱡ ᱟᱠᱟᱱᱟ᱾ ᱵᱤᱨᱵᱷᱟᱱ ᱵᱟᱹᱵᱩ ᱯᱩᱨᱟᱹ ᱡᱟᱢᱟ ᱠᱚᱭ ᱦᱚᱨᱚᱜ ᱨᱮᱰᱤ ᱩᱛᱟᱹᱨ ᱠᱮᱜᱼᱟ᱾ ᱟᱫᱚ ᱵᱮᱜᱽ ᱦᱩᱱᱟᱹᱝ ᱞᱤᱧ ᱥᱟᱨᱟᱣ ᱛᱟᱨᱟ ᱠᱮᱜᱼᱟ, ᱩᱱᱤ ᱵᱮᱜᱽ ᱢᱤᱥᱛᱨᱤ ᱢᱟ ᱫᱷᱤᱱᱟᱹᱝ 5ᱴᱟ ᱩᱛᱟᱹᱨ ᱮ ᱠᱷᱩᱞᱟᱹᱭᱟ᱾ 5ᱴᱟ ᱫᱚ ᱱᱟᱜ ᱥᱟᱰᱮᱭᱮᱱ ᱜᱮᱭᱟ ᱵᱟᱹᱭ᱾ ᱟᱫᱚ ᱱᱤᱛᱚᱜ ᱫᱚᱞᱤᱧ ᱩᱰᱩᱠᱚᱜᱼᱟ, ᱦᱟᱹᱛᱤ ᱪᱮᱫᱟᱜ ᱱᱟᱜ ᱠᱚ ᱩᱰᱩᱠᱚᱜ ᱠᱟᱱᱟ ᱥᱮ᱾ ᱟᱫᱚ ᱚᱱᱟᱛᱮ ᱥᱟᱢᱟᱱ ᱠᱚ ᱟᱡ ᱫᱚ ᱥᱟᱢᱴᱟᱣ ᱦᱩᱭ ᱜᱚᱫ ᱠᱮᱜᱼᱟ᱾ ᱟᱫᱚ ᱤᱧ ᱜᱮ ᱱᱟᱜ ᱥᱟᱢᱴᱟᱣ ᱵᱟᱹᱠᱤ ᱢᱮᱱᱟᱜᱼᱟ᱾ ᱟᱫᱚ ᱤᱧ ᱫᱚ ᱱᱟᱜ ᱟᱯᱮᱧ ᱫᱮᱠᱷᱟᱣ ᱟᱯᱮ ᱠᱟᱱᱟ ᱥᱮ ᱵᱟᱹᱧ ᱫᱮᱠᱷᱟᱣ ᱟᱯᱮ ᱛᱮᱦᱚᱸ ᱯᱮ ᱞᱟᱹᱭᱟ ᱵᱟᱭ ᱫᱮᱠᱷᱟᱣᱮᱫᱼᱟ᱾ ᱦᱮᱸ ᱪᱮ? ᱴᱷᱤᱠ ᱜᱮᱭᱟ, ᱤᱧ ᱫᱮᱠᱷᱟᱣ ᱵᱷᱟᱜᱟᱣ ᱠᱟᱛᱮ ᱱᱤᱛᱚᱜ ᱫᱚ ᱱᱟᱜ ᱤᱧ ᱥᱟᱢᱴᱟᱣᱮᱫ ᱛᱟᱵᱚᱱᱟ, ᱦᱮᱸ ᱪᱮ? ᱟᱫᱚ ᱛᱟᱵᱚᱱ ᱥᱟᱢᱟᱱ ᱠᱚ ᱜᱚᱜ ᱩᱛᱟᱹᱨ ᱦᱩᱭᱱᱟ ᱟᱨ ᱱᱤᱛᱚᱜ ᱫᱚ ᱩᱰᱩᱠ ᱩᱛᱟᱹᱨ ᱦᱩᱭᱩᱜ ᱠᱟᱱᱟ ᱱᱚᱣᱟ ᱥᱴᱩᱰᱤᱭᱳ ᱠᱷᱚᱱᱟᱜ ᱫᱚ ᱱᱟᱦᱟᱜ᱾ ᱟᱨ ᱵᱤᱵᱷᱟᱱ ᱵᱟᱹᱵᱩ ᱫᱚᱭ ᱩᱰᱩᱠᱮᱱᱟ ᱪᱮᱫ ᱪᱚᱝ᱾ ᱟᱫᱚ ᱱᱚᱰᱮ ᱫᱚ ᱱᱟᱜ ᱵᱷᱳᱠᱟᱞ ᱰᱚᱵ ᱪᱟᱹᱞᱩ ᱟᱠᱟᱱᱟ, ᱡᱟᱹᱥᱛᱤ ᱵᱟᱵᱚᱱ ᱦᱩᱨᱤᱭᱟ, ᱦᱮᱸ ᱪᱮ? ᱩᱰᱩᱠ ᱩᱛᱟᱹᱨ ᱮᱱᱟᱹᱧ ᱟᱫᱚ᱾ ᱵᱟᱵᱟᱨᱮ, ᱪᱮᱫ ᱞᱚᱞᱚᱭᱟ ᱱᱚᱛᱮ ᱫᱚᱭᱟ᱾ ᱵᱟᱵᱟᱨᱮ, ᱥᱮᱸᱜᱮᱞ ᱡᱩᱞᱩᱜ ᱠᱟᱱᱟ ᱪᱮ ᱱᱚᱛᱮ ᱫᱚ᱾ ᱫᱷᱟᱹᱣ ᱫᱷᱟᱹᱣ, ᱦᱮᱸ? ᱱᱚᱜᱼᱚ ᱱᱚᱣᱟ ᱛᱮᱜᱮ ᱵᱷᱤᱛᱤᱨ ᱫᱚᱭ ᱨᱮᱭᱟᱲ ᱟᱠᱟᱜᱼᱟ, ᱚᱱᱮ ᱫᱷᱩᱨ ᱫᱷᱩᱨ ᱟᱹᱪᱩᱨᱚᱜ ᱠᱟᱱᱟ ᱱᱚᱛᱮ, ᱞᱚᱞᱚ ᱜᱮ ᱩᱰᱩᱠᱚᱜ ᱠᱟᱱᱟ᱾ ᱱᱩᱠᱩ ᱛᱟᱵᱚᱱ ᱠᱚᱲᱟ ᱠᱚ ᱫᱟᱭᱟ ᱜᱮᱠᱚ ᱢᱮᱴᱮ ᱢᱮᱴᱮ ᱠᱚ ᱠᱚᱭᱚᱜ ᱵᱟᱲᱟ ᱡᱚᱝ ᱠᱟᱱᱟ ᱥᱤᱛᱩᱝ ᱨᱮ᱾ ᱴᱷᱤᱠ ᱜᱮᱭᱟ ᱛᱟᱵᱚᱱ, ᱟᱫᱚ ᱱᱤᱛᱚᱜ ᱫᱚ ᱟᱫᱚ ᱛᱟᱲᱟᱢ ᱡᱟᱣᱨᱟᱭᱮᱫᱼᱟ ᱞᱤᱧ᱾ ᱵᱤᱨᱵᱟᱱ ᱵᱟᱹᱵᱩ ᱜᱟᱹᱰᱤ ᱠᱷᱚᱱ ᱦᱟᱱᱛᱮ ᱥᱟᱹᱨ ᱩᱛᱟᱹᱨ ᱟᱠᱟᱫᱮᱭᱟ ᱥᱟᱫᱚᱢ ᱫᱚ ᱱᱟᱜ᱾ ᱟᱨ ᱥᱴᱩᱰᱤᱭᱳ ᱛᱟᱵᱚᱱ ᱫᱚ ᱯᱩᱨᱟᱹ ᱱᱚᱜᱼᱚ ᱱᱚᱝᱠᱟᱱ ᱡᱟᱭᱜᱟ ᱨᱮ ᱢᱮᱱᱟᱜᱼᱟ, ᱦᱮᱸ ᱪᱮ? ᱱᱚᱜᱼᱚᱭ ᱛᱟᱨᱟ, ᱱᱚᱜᱼᱚ ᱱᱚᱣᱟ ᱦᱚᱨ, ᱱᱚᱣᱟ ᱫᱚ ᱱᱟᱜ ᱠᱮᱱᱟᱞ ᱠᱟᱱᱟ, ᱦᱮᱸ ᱪᱮ? ᱱᱚᱣᱟ ᱫᱚ ᱠᱮᱱᱟᱞ ᱠᱟᱱᱟ, ᱱᱚᱣᱟ ᱫᱚ ᱱᱚᱝᱠᱟᱛᱮ ᱟᱥᱟᱲ ᱵᱚᱸᱜᱟ ᱫᱚ ᱫᱟᱜ ᱞᱤᱸᱡᱤᱜᱼᱟ᱾ ᱟᱫᱚ ᱛᱟᱵᱚᱱ ᱱᱤᱛᱚᱜ ᱫᱚ ᱱᱟᱜ ᱵᱟᱭᱤᱠ ᱨᱮᱞᱤᱧ ᱫᱩᱲᱩᱵ ᱩᱛᱟᱹᱨ ᱟᱠᱟᱱᱟ, ᱟᱨ ᱞᱟᱲᱟ ᱫᱚ ᱱᱟᱜ ᱟᱹᱣᱨᱤ ᱞᱤᱧ ᱞᱟᱲᱟᱜᱼᱟ, ᱢᱟᱱᱮ ᱥᱴᱩᱰᱤᱭᱳ ᱥᱩᱨ ᱨᱮᱜᱮ ᱢᱮᱱᱟᱜ ᱞᱤᱧᱟ ᱱᱟᱜ᱾ ᱱᱚᱛᱮ ᱨᱮ ᱯᱩᱨᱟᱹ ᱱᱚᱜᱼᱚᱭ ᱛᱟᱵᱚᱱ ᱥᱴᱩᱰᱤᱭᱳ ᱨᱮ᱾ ᱟᱫᱚ ᱠᱟᱹᱴᱤᱡ ᱨᱮᱭᱟᱲ ᱛᱟᱺᱜᱤ ᱛᱟᱺᱜᱤ ᱛᱮᱞᱤᱧ ᱱᱟᱥᱮᱱᱟᱜ ᱞᱤᱧ ᱞᱮᱴ ᱧᱚᱜ ᱮᱱᱟ᱾ ᱴᱟᱭᱤᱢ ᱫᱚ ᱦᱩᱭᱩᱜ ᱠᱟᱱᱟ ᱱᱟᱦᱟᱜ ᱱᱤᱛᱚᱜ 5:40 ᱦᱩᱭᱱᱟ᱾ ᱟᱫᱚ ᱫᱮᱡ ᱩᱛᱟᱹᱨ ᱠᱟᱱᱟᱞᱤᱧ ᱱᱤᱛᱚᱜ ᱫᱚ ᱱᱟᱦᱟᱜ, ᱡᱟᱦᱟᱸ ᱛᱤ ᱨᱮᱜᱮ ᱱᱟᱦᱟᱜ ᱞᱤᱧ ᱥᱮᱴᱮᱨᱚᱜ ᱠᱟᱱᱟ ᱱᱟᱦᱟᱜ ᱚᱲᱟᱜ, ᱦᱮᱸ ᱪᱮ᱾ ᱦᱟᱱᱛᱮ ᱨᱮ ᱵᱚᱭᱦᱟ ᱠᱚ ᱛᱟᱵᱚᱱ, ᱜᱟᱛᱮ ᱠᱚ ᱛᱟᱵᱚᱱ ᱞᱤᱧ ᱵᱟᱹᱜᱤ ᱦᱚᱴᱚ ᱟᱠᱚ ᱠᱟᱱᱟ᱾ ᱠᱚᱭᱚᱜ ᱠᱚᱭᱚᱜ ᱜᱚᱫ ᱠᱟᱜ ᱠᱟᱱᱟᱞᱮ ᱢᱟ᱾ ᱦᱮᱸ᱾ ᱛᱟᱵᱚᱱ ᱱᱤᱛᱚᱜ ᱫᱚ ᱱᱟᱦᱟᱜ ᱱᱚᱣᱟ ᱫᱚ ᱪᱮᱫ ᱠᱚ ᱢᱮᱱᱟ, ᱪᱤᱞᱠᱤᱜᱚᱲ ᱞᱤᱧ ᱥᱮᱴᱮᱨ ᱟᱠᱟᱱᱟ᱾ ᱟᱫᱚ ᱱᱚᱰᱮ ᱱᱟᱦᱟᱜ ᱵᱚᱥ ᱞᱤᱧ ᱛᱟᱺᱜᱤ ᱟᱠᱟᱫ ᱤᱧ ᱵᱟᱠᱷᱨᱟ᱾ ᱟᱨ ᱵᱤᱨᱵᱟᱱ ᱵᱟᱹᱵᱩ ᱫᱚ ᱱᱟᱦᱟᱜ ᱱᱚᱰᱮ ᱠᱷᱚᱱᱟᱜ ᱜᱤᱫᱽᱱᱤ ᱥᱮᱱ ᱛᱮ ᱪᱟᱞᱟᱜᱼᱟᱭ, ᱟᱫᱚ ᱤᱧ ᱫᱚ ᱱᱟᱦᱟᱜ ᱪᱤᱪᱲᱟᱹᱧ ᱪᱟᱞᱟᱜᱼᱟ᱾ ᱟᱫᱚ ᱧᱮᱞ ᱦᱩᱭᱩᱜ ᱠᱟᱱᱟ ᱱᱟᱦᱟᱜ ᱵᱚᱥ ᱱᱟᱦᱟᱜ ᱛᱤᱨᱮ ᱦᱤᱡᱩᱜ ᱠᱟᱱᱟ ᱵᱟᱥᱮ᱾ ᱤᱱᱟᱹᱛᱮ ᱞᱚᱞᱚ ᱫᱟᱜ ᱠᱚᱞᱤᱧ ᱧᱩ ᱵᱟᱲᱟ ᱧᱚᱜ ᱞᱮᱜᱮ᱾ 6:30 ᱨᱮ ᱱᱟᱦᱟᱜ ᱠᱚ ᱞᱟᱹᱭ ᱦᱚᱪᱚᱭᱮᱫᱼᱟ, 6:10 ᱦᱩᱭᱩᱜ ᱠᱟᱱᱟ ᱱᱟᱦᱟᱜ᱾ ᱢᱟᱱᱮ ᱟᱹᱣᱨᱤ ᱟᱹᱭᱩᱵᱚᱜᱼᱟ ᱱᱟᱦᱟᱜ, ᱵᱮᱲᱟ ᱫᱚ ᱢᱮᱱᱟᱜ ᱜᱮᱭᱟ᱾ ᱟᱫᱚ ᱨᱟᱵᱟᱝ ᱫᱤᱱ ᱦᱤᱥᱟᱹᱵ ᱛᱮᱫᱚ ᱱᱟᱦᱟᱜ ᱟᱹᱭᱩᱵ ᱮᱱᱟ ᱵᱟᱥᱮ᱾ ᱦᱳᱭ᱾ ᱟᱫᱚ ᱥᱤᱛᱩᱝ ᱫᱤᱱ ᱦᱤᱥᱟᱹᱵ ᱛᱮᱫᱚ ᱱᱟᱦᱟᱜ ᱟᱹᱣᱨᱤ ᱟᱹᱭᱩᱵᱚᱜᱼᱟ᱾ ᱟᱫᱚ ᱛᱟᱵᱚᱱ ᱵᱮᱯᱟᱨ ᱫᱚ ᱱᱚᱝᱠᱟᱭᱮᱱᱟ, ᱱᱚᱣᱟ ᱪᱤᱞᱠᱤᱜᱚᱲ ᱨᱮ ᱱᱟᱦᱟᱜ 1 ᱜᱷᱚᱱᱴᱟ ᱜᱟᱱ ᱞᱤᱧ ᱛᱟᱺᱜᱤ ᱵᱟᱲᱟ ᱠᱮᱜᱼᱟ, ᱟᱫᱚ ᱵᱚᱥ ᱜᱮ ᱱᱟᱦᱟᱜ ᱵᱟᱹᱞᱤᱧ ᱧᱟᱢ ᱞᱮᱜᱼᱟ᱾ ᱟᱫᱚ ᱱᱤᱛᱚᱜ ᱫᱚ ᱱᱚᱰᱮ ᱠᱷᱚᱱᱟᱜ ᱫᱚ ᱨᱩᱣᱟᱹᱲ ᱦᱩᱭᱩᱜᱼᱟ ᱡᱷᱟᱲᱜᱨᱟᱢ ᱜᱮ, ᱥᱴᱩᱰᱤᱭᱳ ᱜᱮ᱾ ᱟᱫᱚ ᱱᱤᱛᱚᱜ ᱫᱚ ᱥᱴᱩᱰᱤᱭᱳ ᱜᱮᱞᱤᱧ ᱨᱩᱣᱟᱹᱲ ᱪᱟᱞᱟᱜ ᱠᱟᱱᱟ᱾ ᱞᱚᱵ ᱜᱮ ᱧᱩᱛ ᱮᱱᱟ ᱥᱮ ᱟᱹᱰᱤᱜᱟᱱ᱾ ᱛᱤᱨᱮᱞᱤᱧ ᱥᱮᱴᱮᱨᱚᱜ ᱠᱟᱱᱟ, ᱞᱚᱜᱚᱱ ᱜᱮ ᱱᱟᱦᱟᱜ ᱞᱤᱧ ᱥᱮᱴᱮᱨᱚᱜᱼᱟ, ᱡᱟᱹᱥᱛᱤ ᱫᱚ ᱵᱟᱭ ᱥᱟᱺᱜᱤᱧᱟ ᱥᱴᱩᱰᱤᱭᱳ ᱫᱚ᱾ ᱟᱫᱚ ᱚᱲᱟᱜ ᱫᱚ ᱱᱟᱦᱟᱜ ᱥᱟᱺᱜᱤᱧᱚᱜ ᱠᱟᱱ ᱜᱮᱭᱟ ᱥᱮ᱾ ᱟᱫᱚ ᱛᱟᱵᱚᱱ ᱱᱤᱛᱚᱜ ᱫᱚ ᱦᱟᱸᱜ ᱴᱟᱭᱤᱢ ᱠᱟᱹᱴᱤᱡ ᱞᱮᱴ ᱧᱚᱜ ᱮᱱᱟ, ᱦᱮᱸ ᱥᱮ᱾ ᱟᱫᱚ ᱥᱴᱩᱰᱤᱭᱳ ᱨᱮ ᱠᱟᱹᱢᱤ ᱛᱟᱦᱮᱸ ᱠᱟᱱᱟ, ᱚᱱᱟ ᱠᱚ ᱡᱟᱦᱟᱸ ᱛᱤᱱᱟᱹᱜ ᱵᱟᱹᱠᱤ ᱛᱟᱦᱮᱸ ᱠᱟᱱᱟ, ᱚᱱᱟ ᱠᱚ ᱠᱟᱹᱢᱤ ᱵᱚᱱ ᱯᱩᱨᱟᱹᱣ ᱵᱟᱲᱟ ᱠᱮᱫ ᱛᱮ, ᱟᱫᱚ ᱱᱤᱛᱚᱜ ᱫᱚ ᱫᱟᱠᱟ ᱡᱚᱢ ᱵᱚᱱ ᱦᱮᱡ ᱟᱠᱟᱱᱟ᱾ ᱱᱤᱛᱚᱜ ᱴᱟᱭᱤᱢ ᱦᱩᱭᱩᱜ ᱠᱟᱱ ᱛᱟᱵᱚᱣᱟ ᱜᱩᱴᱮ ᱯᱟᱠᱟ ᱯᱟᱠᱤ, ᱜᱩᱴᱮ ᱩᱛᱟᱹᱨ ᱦᱩᱭ ᱠᱟᱱᱟ᱾ ᱟᱨ ᱱᱟᱛᱮ ᱨᱮ ᱛᱟᱵᱚᱱ ᱪᱩᱱᱟᱹ ᱵᱟᱹᱵᱩ ᱫᱩᱲᱩᱵ ᱠᱟᱱ ᱛᱟᱵᱚᱱᱟᱭ ᱞᱚᱵ ᱜᱮ᱾ ᱟᱹᱰᱤ ᱡᱳᱨ ᱨᱮᱸᱜᱮᱡ ᱠᱟᱱᱟ, ᱦᱳᱭ᱾ ᱟᱹᱰᱤ ᱜᱷᱟᱹᱲᱤᱡ ᱜᱮ ᱦᱩᱭᱱᱟ ᱥᱮ᱾ ᱟᱨ ᱫᱩᱲᱩᱵ ᱟᱹᱰᱤ ᱜᱮ ᱵᱤᱨᱚᱠᱛᱚ ᱧᱚᱜ ᱵᱩᱡᱷᱟᱹᱣ ᱮᱱᱟ᱾ ᱵᱤᱨ ᱵᱟᱸᱫᱟ ᱵᱟᱭ ᱞᱟᱹᱭ ᱵᱟᱲᱟᱭᱟ ᱪᱮᱫ ᱦᱚᱸ᱾ ᱚᱱᱟ ᱫᱚ ᱨᱮᱸᱜᱮᱡ ᱠᱟᱱ ᱜᱮᱭᱟ᱾ ᱱᱟᱹᱭ ᱱᱟᱛᱮ ᱨᱮ᱾ ᱟᱵᱚ ᱥᱟᱠᱟᱢ ᱢᱮᱱᱟᱭᱟ, ᱥᱟᱠᱟᱢ᱾ ᱱᱟᱹᱭ ᱛᱟᱨᱟ᱾ ᱤᱧ ᱠᱚ ᱥᱩᱛᱩᱜ ᱛᱟᱨᱟ ᱟᱠᱟᱫᱤᱧᱟ, ᱤᱧ ᱱᱩᱠᱩ ᱫᱟᱫᱟ ᱛᱟᱠᱚ᱾ ᱟᱨ ᱜᱷᱚᱴᱚᱱᱟ ᱢᱟᱨᱟᱝ ᱠᱟᱛᱷᱟ ᱦᱩᱭᱩᱜ ᱠᱟᱱᱟ, ᱱᱩᱠᱩ ᱡᱚᱢ ᱞᱟᱹᱜᱤᱫ ᱥᱮ ᱟᱞᱮ 1ᱴᱟ ᱯᱚᱨᱡᱚᱱᱛᱚ ᱞᱮ ᱚᱯᱮᱠᱠᱷᱟ ᱠᱟᱫᱟ᱾ ᱢᱟᱱᱮ ᱳᱭᱮᱥᱴ ᱵᱮᱝᱜᱚᱞ ᱨᱮ 1ᱴᱟ ᱠᱚ ᱞᱟᱹᱭᱟ, ᱟᱯᱮ ᱥᱮᱫ ᱪᱮᱫ ᱞᱮᱠᱟ ᱠᱚ ᱞᱟᱹᱭᱟ ᱵᱟᱹᱧ ᱵᱟᱲᱟᱭᱟ᱾ ᱜᱩᱴᱮ᱾ ᱢᱟᱨᱟᱝ ᱠᱟᱛᱷᱟ ᱦᱩᱭᱩᱜ ᱠᱟᱱᱟ, ᱱᱩᱭ ᱨᱚᱵᱤ ᱫᱟ, ᱱᱩᱭ ᱵᱤᱨ ᱵᱟᱱᱫᱟ ᱥᱮ ᱵᱚᱦᱚᱛ ᱠᱤᱱ ᱵᱚᱫᱢᱟᱥ ᱜᱮᱭᱟ᱾ ᱩᱱᱠᱤᱱ ᱥᱮ ᱮᱛᱚ ᱪᱮᱦᱨᱟ ᱢᱤᱭᱩᱡᱤᱠ ᱠᱤᱱ ᱮᱢᱟ ᱥᱮ, ᱠᱷᱟᱛᱟᱨᱱᱟᱠ, ᱵᱚᱦᱚᱛ ᱠᱷᱟᱛᱟᱨᱱᱟᱠ᱾ ᱮᱠᱪᱩᱭᱮᱞᱤ ᱥᱟᱠᱟᱢ ᱫᱚᱭ ᱯᱩᱴᱩᱨ ᱟᱠᱟᱱ ᱛᱮ ᱦᱮᱞᱢᱮᱴ ᱦᱚᱨᱚᱜ ᱠᱟᱜᱼᱟᱭ, ᱵᱟᱠᱷᱟᱡ ᱫᱚ ᱩᱱᱤ ᱦᱮᱞᱢᱮᱴ ᱦᱚᱨᱚᱜ ᱦᱚᱲ ᱫᱚ ᱵᱟᱝ ᱠᱟᱱᱟᱭ᱾ ᱤᱧ ᱮᱠᱪᱩᱭᱮᱞᱤ ᱦᱮᱞᱢᱮᱴ ᱤᱧ ᱦᱚᱨᱚᱜ ᱜᱮᱭᱟ ᱥᱟᱨᱟ ᱫᱤᱱ ᱦᱚᱸ ᱨᱟᱛ ᱦᱚᱸ, ᱥᱚᱵ ᱥᱚᱢᱚᱭ ᱤᱧ ᱦᱚᱨᱚᱜ ᱜᱮᱭᱟ᱾ ᱟᱨ ᱱᱚᱛᱮ ᱨᱚᱵᱤᱫᱟ ᱢᱮᱱᱟᱜᱼᱟ, ᱨᱚᱵᱤᱫᱟ ᱤᱭᱟᱹᱛᱮ ᱤᱧᱤᱧ ᱵᱞᱚᱜ ᱫᱟ, ᱤᱧᱟᱹᱜ ᱦᱚᱸ ᱤᱪᱪᱷᱟᱹ ᱛᱟᱦᱮᱸ ᱠᱟᱱ ᱛᱤᱧᱟᱹ ᱵᱞᱚᱜ ᱵᱮᱱᱟᱣ ᱨᱮᱱᱟᱜ᱾ ᱟᱨ ᱨᱚᱵᱤᱫᱟ ᱵᱚᱞᱚᱱ ᱛᱮ ᱠᱟᱹᱴᱤᱡ ᱟᱭᱟᱜ ᱨᱮᱜᱮᱧ ᱵᱞᱚᱜ ᱫᱟ, ᱛᱚ ᱟᱞᱚ ᱪᱮᱫ ᱟᱞᱚᱯᱮ ᱢᱚᱱᱮᱭᱟ, ᱵᱟᱠᱷᱟᱱ ᱴᱷᱤᱠ ᱜᱮᱭᱟ, ᱨᱚᱵᱤᱫᱟᱧ ᱮᱢᱟᱭ ᱠᱟᱱᱟ᱾ ᱟᱨ ᱩᱱᱤ ᱥᱟᱞᱟᱜ ᱜᱟᱯᱟ ᱵᱟᱝᱠᱷᱟᱱ ᱫᱚ ᱨᱟᱹᱜᱤ ᱛᱮ, ᱟᱨ ᱦᱟᱸ, ᱨᱟᱹᱜᱤ ᱛᱮ ᱵᱟᱵᱮ ᱥᱟᱵᱥᱠᱨᱟᱭᱤᱵᱟ᱾ ᱥᱮᱭᱟᱨ ᱮᱱᱰ ᱨᱟᱹᱜᱤ ᱛᱮ ᱥᱟᱵᱥᱠᱨᱟᱭᱤᱵ ᱯᱮ ᱮᱱᱰ ᱥᱮᱭᱟᱨ ᱯᱮ, ᱟᱨ ᱡᱟᱦᱟᱸ ᱛᱤᱱᱟᱹᱜ ᱠᱚᱢᱮᱱᱴ ᱢᱮᱱᱟᱜᱼᱟ, ᱟᱨ ᱡᱟᱦᱟᱸ ᱛᱤᱱᱟᱹᱜ ᱨᱟᱹᱜᱤ ᱢᱮᱱᱟᱜ ᱛᱟᱯᱮᱭᱟ, ᱡᱷᱚᱛᱚ ᱩᱢᱟᱹᱲ ᱯᱮ᱾ ᱟᱹᱰᱤ ᱫᱚᱢ ᱚᱠᱛᱚ ᱠᱚᱨᱮ ᱦᱮᱡ ᱠᱟᱱᱟ, ᱟᱹᱰᱤ ᱜᱷᱟᱹᱲᱤᱡ ᱠᱟᱹᱢᱤ ᱦᱩᱭ ᱠᱟᱱᱟ ᱥᱴᱩᱰᱤᱭᱳ ᱨᱮ, ᱛᱟᱨᱯᱚᱨᱮ ᱡᱟᱥᱴ ᱟᱫᱚ ᱦᱮᱡ ᱠᱟᱱᱟ᱾ ᱵᱟᱝ ᱦᱩᱭᱩᱜ ᱜᱮᱭᱟ, ᱡᱚᱢ ᱦᱩᱭᱩᱜ ᱜᱮᱭᱟ᱾ ᱟᱫᱚ ᱛᱟᱵᱚᱱ ᱱᱟᱦᱟᱜ ᱱᱚᱜᱼᱚ ᱱᱟ ᱠᱚ ᱮᱢᱟᱦᱟᱫ ᱞᱮᱭᱟ, ᱦᱮᱸ ᱪᱮ? ᱟᱫᱚ ᱱᱚᱰᱮ ᱫᱚ ᱱᱟᱦᱟᱜ ᱵᱟᱞᱮ ᱡᱚᱢᱟ, ᱱᱤᱛᱚᱜ ᱴᱟᱭᱤᱢ ᱳᱵᱷᱟᱨ ᱮᱱᱟ᱾ ᱥᱴᱩᱰᱤᱭᱳ ᱜᱮᱞᱮ ᱤᱫᱤᱭᱟ᱾ ᱥᱴᱩᱰᱤᱭᱳ ᱜᱮᱞᱮ ᱤᱫᱤᱭᱟ᱾ ᱟᱨ ᱡᱚᱢ ᱵᱟᱲᱟ ᱠᱟᱛᱮ ᱱᱟᱦᱟᱜ ᱞᱮ ᱡᱟᱹᱯᱤᱫᱟ᱾ ᱱᱚᱰᱮ ᱢᱮᱱᱟᱜᱼᱟ ᱱᱟᱦᱟᱜ ᱡᱤᱞ ᱛᱟᱵᱚᱱ ᱢᱮᱱᱟᱜᱼᱟ, ᱡᱤᱞ ᱠᱚ ᱢᱮᱱᱟᱜᱼᱟ, ᱯᱮᱸᱭᱟᱡᱽ ᱠᱚ ᱢᱮᱱᱟᱜᱼᱟ, ᱟᱨ ᱱᱚᱰᱮ ᱛᱟᱵᱚᱱ ᱢᱮᱱᱟᱜᱼᱟ ᱨᱩᱴᱤ ᱢᱮᱱᱟᱜᱼᱟ, ᱦᱮᱸ ᱪᱮ? ᱟᱨ ᱯᱞᱟᱥᱴᱤᱠ᱾ ᱟᱨ ᱱᱚᱣᱟ ᱫᱚ ᱱᱟᱦᱟᱜ ᱯᱟᱛᱲᱟ ᱠᱟᱱ ᱛᱟᱵᱚᱣᱟ᱾ ᱟᱫᱚ ᱱᱚᱣᱟ ᱠᱚ ᱤᱫᱤ ᱠᱟᱛᱮ ᱱᱟᱦᱟᱜ ᱥᱴᱩᱰᱤᱭᱳ ᱞᱮ ᱪᱟᱞᱟᱜ ᱠᱟᱱᱟ᱾ ᱟᱫᱚ ᱛᱮᱦᱮᱧ ᱫᱚ ᱱᱟᱦᱟᱜ ᱞᱮ ᱱᱚᱣᱟ ᱠᱚ ᱡᱚᱢ ᱵᱟᱲᱟ ᱠᱟᱛᱮ ᱞᱮ ᱡᱟᱹᱯᱤᱫᱟ᱾ ᱟᱫᱚ ᱛᱟᱵᱚᱱ ᱵᱚᱭᱦᱟ ᱠᱚ, ᱱᱤᱛᱚᱜ ᱥᱟᱰᱮᱭᱮᱱ ᱛᱟᱵᱚᱣᱟ ᱟᱵᱚᱣᱟᱜ 3ᱴᱟ, 3ᱴᱟ 5, ᱦᱮᱸ ᱥᱮ? ᱟᱫᱚ ᱱᱤᱛᱚᱜ ᱫᱚ ᱵᱟᱹᱭ ᱵᱟᱹᱭ ᱛᱮᱵᱚᱱ ᱩᱴᱷᱟᱹᱣ ᱡᱟᱣᱨᱟᱜᱼᱟ᱾ ᱱᱟᱥᱮᱱᱟᱜ ᱢᱤᱫ ᱰᱚᱸᱰᱮᱠ ᱵᱚᱱ ᱡᱤᱨᱟᱹᱣ ᱵᱟᱲᱟᱭᱮᱱᱟ ᱱᱚᱣᱟ ᱥᱴᱩᱰᱤᱭᱳ ᱨᱮ, ᱴᱷᱟᱹᱠᱩᱨ ᱥᱴᱩᱰᱤᱭᱳ᱾ ᱟᱫᱚ ᱱᱤᱛᱚᱜ ᱫᱚ ᱵᱟᱹᱭ ᱵᱟᱹᱭ ᱛᱮᱵᱚᱱ ᱩᱴᱷᱟᱹᱣ ᱡᱟᱣᱨᱟᱜᱼᱟ, ᱪᱮᱫᱟᱜ ᱱᱟᱦᱟᱜ ᱢᱤᱫ ᱧᱤᱫᱟᱹ ᱱᱟᱦᱟᱜ ᱟᱞᱮ ᱴᱚᱞᱟ ᱨᱮᱠᱚ ᱰᱟᱦᱟᱨ ᱠᱚ ᱮᱱᱮᱡ ᱟᱠᱟᱫᱼᱟ᱾ ᱟᱨ ᱢᱟᱱᱮ ᱴᱟᱨᱜᱮᱴ ᱦᱩᱭ ᱠᱟᱱᱟ ᱱᱚᱝᱠᱟ ᱱᱟᱦᱟᱜ 5ᱴᱟ ᱛᱮ ᱚᱲᱟᱜ ᱥᱮᱴᱮᱨ ᱦᱩᱭᱩᱜᱼᱟ, ᱪᱮᱫᱟᱜ ᱱᱟᱦᱟᱜ ᱟᱵᱚᱣᱟᱜ ᱵᱚᱸᱜᱟ ᱵᱩᱨᱩ ᱠᱚ ᱢᱮᱱᱟᱜᱼᱟ ᱮᱢᱟᱱ ᱛᱮᱢᱟᱱ᱾ ᱟᱫᱚ ᱴᱷᱤᱠ ᱜᱮᱭᱟ ᱛᱟᱵᱚᱱ, ᱱᱤᱛᱚᱜ ᱫᱚ ᱟᱫᱚ ᱚᱲᱟᱜ ᱩᱛᱟᱹᱨ ᱵᱚᱱ ᱧᱟᱯᱟᱢᱟ᱾ ᱟᱫᱚ ᱱᱚᱛᱮ ᱨᱮ ᱱᱟᱦᱟᱜ ᱪᱩᱱᱟᱹ ᱵᱟᱹᱵᱩ ᱫᱟᱭᱟ ᱜᱮᱞᱤᱧ ᱵᱟᱹᱜᱤ ᱦᱚᱴᱚ ᱟᱭ ᱠᱟᱱᱟ᱾ ᱫᱟᱭᱟ ᱜᱮ᱾ ᱟᱨ ᱵᱟᱫ ᱵᱟᱹᱠᱤ ᱫᱚᱠᱚ ᱡᱟᱹᱯᱤᱫ ᱟᱠᱟᱫ ᱯᱩᱨᱟᱹ ᱜᱚᱡ ᱠᱚ ᱞᱮᱠᱟ᱾ ᱡᱟᱹᱯᱤᱫ ᱢᱟ ᱴᱷᱤᱠ ᱴᱷᱟᱠ ᱵᱟᱝ ᱦᱩᱭ ᱞᱮᱱ ᱜᱮᱭᱟ᱾ ᱢᱤᱭᱩᱡᱤᱥᱤᱭᱟᱱ ᱠᱚᱲᱟ ᱞᱮᱠᱟ ᱫᱚ ᱵᱟᱠᱚ ᱵᱮᱸᱜᱮᱫ ᱫᱟᱲᱮᱭᱟᱜᱼᱟ ᱥᱮ᱾ ᱢᱤᱭᱩᱡᱤᱥᱤᱭᱟᱱ ᱠᱚᱲᱟ ᱞᱮᱠᱟ ᱫᱚ ᱵᱟᱠᱚ ᱵᱮᱸᱜᱮᱫ ᱫᱟᱲᱮᱭᱟᱜ ᱜᱮᱭᱟ᱾ ᱦᱮᱸ, ᱯᱟᱹᱨᱠᱟᱹᱣ ᱢᱮᱱᱟᱜᱼᱟ᱾ ᱦᱮᱸ᱾ ᱛᱚᱵᱩ ᱨᱮᱦᱚᱸ ᱢᱮᱫ ᱴᱷᱮᱱ ᱫᱚ ᱴᱷᱤᱠ ᱜᱮ ᱦᱤᱡᱩᱜ ᱜᱚᱫᱚᱜᱼᱟ᱾ ᱯᱟᱞᱮᱧ ᱵᱚᱭᱮᱥ ᱮᱱᱟ᱾ ᱵᱟᱝ ᱜᱮ᱾ ᱟᱫᱚ ᱛᱟᱵᱚᱱ ᱱᱤᱛᱚᱜ ᱫᱚ ᱚᱲᱟᱜ ᱞᱤᱧ ᱥᱮᱴᱮᱨ ᱟᱠᱟᱱᱟ ᱟᱨ ᱱᱤᱛᱚᱜ ᱴᱟᱭᱤᱢ ᱦᱩᱭᱩᱜ ᱠᱟᱱᱟ, ᱛᱤᱱᱟᱹᱜ ᱠᱚ ᱞᱟᱹᱭᱟ, ᱚᱱᱟ ᱫᱚ 8ᱴᱟ, ᱦᱮᱸ ᱪᱮ? ᱵᱤᱨᱵᱟᱱ ᱵᱟᱹᱵᱩ ᱚᱲᱟᱜ ᱠᱷᱚᱱᱟᱜ ᱠᱚ ᱯᱷᱳᱱ ᱟᱭ ᱠᱟᱱᱟ, ᱫᱚᱢᱮ ᱦᱚᱨᱚᱵᱚᱨᱚ ᱪᱟᱵᱟ ᱟᱠᱟᱱᱟᱭ᱾ ᱟᱫᱚ ᱛᱟᱵᱚᱱ ᱠᱷᱟᱹᱞᱤ ᱪᱟ ᱠᱚ ᱧᱩ ᱵᱟᱲᱟ ᱠᱟᱛᱮ ᱟᱫᱚ ᱵᱤᱨᱵᱟᱱ ᱵᱟᱹᱵᱩ ᱫᱚ ᱱᱟᱦᱟᱜ ᱮ ᱨᱩᱣᱟᱹᱲᱟ᱾ ᱟᱫᱚ ᱟᱞᱮ ᱫᱚ ᱱᱟᱦᱟᱜ ᱯᱩᱨᱟᱹ ᱡᱟᱦᱮᱨ ᱨᱮ ᱱᱟᱦᱟᱜ ᱯᱩᱨᱟᱹ ᱥᱟᱹᱨᱫᱤ ᱵᱚᱸᱜᱟ ᱵᱩᱨᱩ ᱠᱚ ᱪᱷᱩᱴᱟᱹᱣ ᱠᱟᱱᱟ᱾